ᱜᱟᱛᱮ ᱠᱚ, ᱟᱞᱮ ᱥᱮᱫ ᱢᱟ ᱟᱹᱰᱤ ᱥᱚᱠᱛᱚ ᱡᱟᱹᱯᱩᱫᱮᱜᱼᱟᱭ, ᱟᱨ ᱟᱯᱮ ᱥᱮᱫ ᱡᱟᱹᱯᱩᱫᱮᱜᱼᱟᱭ ᱪᱮ ᱵᱟᱝᱟ? ᱟᱨ ᱛᱮᱦᱮᱧ ᱢᱟ ᱥᱮᱛᱟᱜ ᱛᱟᱨᱟ ᱠᱷᱚᱱᱟᱜ ᱫᱟᱜ ᱜᱮ ᱫᱟᱜ ᱜᱮ ᱵᱟᱭ ᱪᱟᱵᱟᱭᱮᱜᱼᱟ᱾ ᱟᱨ ᱱᱤᱛᱚᱜ ᱱᱟᱥᱮᱱᱟᱜ ᱯᱷᱟᱸᱠᱟ ᱧᱚᱜ ᱟᱠᱟᱫᱼᱟᱭ᱾ ᱟᱫᱚ ᱱᱚᱣᱟ ᱡᱟᱹᱯᱩᱫ ᱨᱮ ᱡᱟᱦᱟᱱᱟᱜ ᱜᱮ ᱠᱟᱹᱡ, ᱡᱟᱹᱯᱩᱫ ᱨᱮᱢᱟ ᱡᱚᱢ ᱥᱟᱱᱟ, ᱠᱟᱹᱡ ᱥᱤᱵᱤᱞ ᱥᱤᱵᱤᱞ ᱡᱚᱢ ᱥᱟᱱᱟ᱾ ᱟᱫᱚ ᱱᱤᱛᱚᱜ ᱯᱷᱟᱫᱟ ᱞᱮᱜᱼᱟᱭ, ᱢᱤᱫ ᱰᱚᱸᱰᱮᱠ ᱪᱟᱞᱟᱣ ᱞᱮᱱᱟ ᱠᱤᱱ ᱢᱟᱨᱠᱮᱴ ᱥᱮᱫ ᱜᱟᱴᱟᱡ ᱵᱟᱵᱟ ᱛᱟᱹᱠᱤᱱ᱾ ᱛᱚ ᱪᱮᱫ ᱠᱤᱱ ᱟᱹᱜᱩ ᱟᱠᱟᱫ ᱧᱮᱞᱟᱵᱚᱱ᱾ ᱱᱚᱜᱼᱚᱭ ᱩᱵ ᱮᱜᱼᱟᱹᱧ᱾ ᱱᱚᱜᱼᱚᱭ, ᱟᱨ ᱱᱚᱣᱟ ᱢᱟ ᱵᱟᱰᱟᱭ ᱜᱮᱭᱟ ᱱᱟᱦᱟᱜ ᱯᱮ ᱪᱮᱫ ᱩᱫ ᱠᱟᱱᱟ᱾ ᱱᱤᱛᱚᱜ ᱱᱚᱣᱟ ᱩᱫ ᱱᱟᱦᱟᱜ ᱮᱦᱚᱵ ᱮᱱᱟ, ᱟᱨ ᱱᱤᱭᱟᱹ ᱥᱮᱨᱢᱟ ᱨᱮᱱᱟᱜ ᱫᱚ ᱱᱟᱦᱟᱜ ᱛᱮᱦᱮᱧ ᱜᱮ ᱯᱨᱚᱛᱷᱚᱢ ᱱᱚᱣᱟ ᱩᱫ ᱫᱚᱞᱮ ᱡᱚᱢᱟ᱾ ᱟᱨ ᱟᱹᱰᱤ ᱪᱮᱦᱨᱟ ᱧᱮᱞᱚᱜ ᱠᱟᱱᱟ, ᱯᱩᱨᱟᱹ ᱯᱷᱨᱮᱥ ᱜᱮᱭᱟ᱾ ᱛᱚ ᱱᱤᱛᱚᱜ ᱱᱚᱣᱟ ᱥᱟᱯᱷᱟ ᱦᱩᱭᱩᱜᱼᱟ ᱫᱟᱜ ᱨᱮ ᱡᱚᱵᱮ ᱠᱟᱛᱮᱱ, ᱠᱤᱪᱷᱩ ᱜᱷᱟᱹᱲᱤᱡ ᱫᱟᱜ ᱨᱮᱵᱚ ᱡᱚᱵᱮ ᱠᱟᱜᱼᱟ᱾ ᱱᱚᱣᱟ ᱫᱚ ᱜᱷᱟᱹᱲᱤᱠ ᱫᱷᱟᱨᱟ ᱫᱟᱜ ᱨᱮᱵᱚ ᱡᱚᱵᱮ ᱠᱟᱜᱼᱟ᱾ ᱱᱤᱛᱚᱜ ᱫᱚ ᱫᱟᱜ ᱨᱮ ᱠᱤᱪᱷᱩ ᱜᱷᱟᱹᱲᱤᱡ ᱵᱚ ᱡᱚᱵᱮ ᱠᱟᱜᱼᱟ, ᱮᱱᱠᱷᱟᱱ ᱫᱚ ᱱᱚᱣᱟ ᱦᱟᱥᱟ ᱠᱚ ᱵᱮᱥ ᱞᱮᱠᱟ ᱥᱟᱯᱷᱟᱜᱼᱟ᱾ ᱱᱚᱝᱠᱟᱧ ᱥᱟᱯᱷᱟᱭᱮᱜᱼᱟ, ᱯᱩᱨᱟᱹ ᱞᱚᱥᱚᱫ ᱛᱟᱦᱮᱸ ᱠᱟᱱᱟ ᱯᱩᱨᱟᱹ᱾ ᱟᱨᱦᱚᱸ ᱱᱟᱦᱟᱜ ᱫᱚᱦᱲᱟᱧ ᱟᱹᱨᱩᱵᱟ᱾ ᱱᱚᱜᱼᱚ ᱱᱚᱝᱠᱟ ᱥᱟᱯᱷᱟ ᱯᱩᱨᱟᱹᱣ ᱠᱟᱛᱮ ᱱᱟᱦᱟᱜ ᱟᱨ ᱜᱮᱫ ᱦᱩᱭᱩᱜᱼᱟ᱾ ᱛᱟᱨᱯᱚᱨᱮ ᱪᱮᱫ ᱞᱮᱠᱟᱧ ᱩᱛᱩᱭᱟ ᱧᱮᱞᱟᱵᱚᱱ ᱱᱟᱦᱟᱜ ᱢᱟᱲᱟᱝ ᱥᱮᱫ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱠᱚᱲᱦᱟ ᱨᱮ ᱢᱚᱥᱞᱟ ᱟᱫᱷᱟ ᱟᱫᱷᱤ ᱤᱥᱤᱱᱚᱜ ᱠᱟᱱᱟ᱾ ᱟᱨ ᱮᱦᱚᱵ ᱠᱷᱚᱱ ᱵᱟᱹᱧ ᱫᱮᱠᱷᱟᱣ ᱫᱟᱲᱮᱭᱟᱜ ᱯᱮᱭᱟ ᱱᱚᱣᱟ ᱪᱚᱸᱫᱟ ᱵᱷᱤᱰᱤᱭᱳ ᱨᱮᱱᱟᱜ, ᱪᱮᱠᱟᱛᱮ ᱢᱳᱵᱟᱭᱤᱞ ᱨᱮ ᱥᱴᱳᱨᱮᱡᱽ ᱯᱷᱩᱞ ᱮᱱᱟ, ᱮᱱᱠᱷᱟᱱ ᱫᱚ ᱚᱱᱟᱛᱮ ᱴᱟᱭᱤᱢᱮ ᱦᱟᱛᱟᱣ ᱠᱮᱜᱼᱟ᱾ ᱟᱫᱚ ᱱᱚᱜᱼᱚ ᱱᱚᱝᱠᱟ ᱱᱟᱦᱟᱜ᱾ ᱟᱨ ᱱᱚᱣᱟ ᱢᱚᱥᱞᱟ ᱫᱚ ᱱᱟᱦᱟᱜ ᱡᱟᱦᱟᱸ ᱞᱮᱠᱟ ᱪᱤᱠᱮᱱ ᱢᱚᱴᱚᱱ ᱠᱚ ᱡᱟᱦᱟᱸ ᱞᱮᱠᱟ ᱵᱚᱱ ᱩᱛᱩᱭᱟ, ᱚᱱᱟ ᱯᱨᱚᱥᱮᱥ ᱛᱮᱜᱮ ᱩᱫ ᱦᱚᱸ ᱩᱛᱩ ᱦᱩᱭᱩᱜᱼᱟ᱾ ᱚᱱᱟ ᱢᱚᱥᱞᱟ ᱠᱚᱜᱮ ᱞᱟᱜᱟᱜᱼᱟ᱾ ᱱᱚᱰᱮ ᱯᱮᱸᱭᱟᱡᱽ ᱨᱟᱹᱥᱩᱱ ᱯᱮᱥᱴ ᱤᱧ ᱞᱟᱜᱟᱣ ᱠᱟᱜᱼᱟ᱾ ᱟᱨ ᱱᱚᱣᱟ ᱱᱤᱛᱚᱜ ᱢᱚᱥᱞᱟ ᱟᱨ ᱠᱤᱪᱷᱤ ᱤᱥᱤᱱᱚᱜᱼᱟ ᱱᱟᱦᱟᱜ, ᱵᱟᱭ ᱤᱥᱤᱱ ᱟᱠᱟᱱᱟ᱾ ᱛᱟᱨᱯᱚᱨᱮ ᱢᱟᱲᱟᱝ ᱥᱮᱫ ᱵᱚᱱ ᱧᱮᱞᱟ᱾ ᱱᱚᱜᱼᱚᱭ ᱫᱟᱹᱞ ᱦᱮᱰᱮᱡ ᱮᱱᱟ ᱪᱷᱩᱸᱠᱟᱹᱣ ᱠᱟᱛᱮᱫ, ᱟᱨ ᱱᱤᱛᱚᱜ ᱫᱚ ᱟᱬᱜᱚᱭᱟᱵᱚᱱ᱾ ᱚᱱᱛᱮ ᱨᱮ ᱠᱚᱲᱦᱟ ᱪᱚᱸᱫᱟ ᱟᱠᱟᱫᱟᱹᱧ, ᱚᱱᱟ ᱞᱚᱞᱚ ᱦᱚᱪᱚᱣᱟᱜᱼᱟ ᱵᱚᱱ᱾ ᱤᱱᱟᱹᱜ ᱛᱮ ᱱᱚᱛᱮ ᱨᱮ ᱱᱚᱣᱟ ᱢᱚᱥᱞᱟ ᱦᱩᱭᱮᱱᱟ, ᱱᱚᱣᱟ ᱩᱫ ᱵᱟᱠᱷᱨᱟ ᱱᱟᱦᱟᱜ᱾ ᱟᱨ ᱱᱤᱛᱚᱜ ᱫᱚ ᱱᱚᱜᱼᱚᱭ ᱩᱫ ᱠᱷᱟᱸᱡᱚᱭᱮᱫᱟᱹᱧ᱾ ᱢᱤᱫ ᱫᱷᱟᱣ ᱨᱮ ᱦᱟᱱᱟ ᱱᱟᱣᱟ ᱟᱹᱰᱤᱜᱟᱱ ᱩᱛᱩ ᱠᱷᱟᱱ ᱱᱚᱜᱼᱚ ᱱᱚᱝᱠᱟ ᱠᱟᱹᱡ ᱚᱞᱚ ᱠᱚᱪᱚ ᱦᱩᱭᱩᱜᱼᱟ᱾ ᱦᱟᱱᱟ ᱦᱚᱸ ᱪᱚᱸᱫᱟᱭ ᱢᱮ, ᱱᱟᱣᱟ ᱦᱚᱸ ᱜᱷᱟᱱᱴᱟᱭ ᱢᱮ᱾ ᱟᱨᱦᱚᱸ ᱱᱟᱦᱟᱜ ᱟᱨ ᱢᱤᱫᱴᱤᱡ ᱟᱭᱴᱮᱢ ᱵᱚᱱ ᱵᱮᱱᱟᱣᱟ, ᱚᱱᱟ ᱫᱚ ᱟᱲᱟᱜ, ᱚᱱᱟ ᱦᱚᱸᱧ ᱫᱮᱠᱷᱟᱣ ᱟᱯᱮᱭᱟ ᱱᱟᱦᱟᱜ᱾ ᱱᱚᱜᱼᱚᱭ ᱵᱩᱞᱩᱝ ᱤᱧ ᱮᱨ ᱩᱛᱟᱹᱨᱟᱜ ᱠᱟᱱᱟ, 2 ᱪᱟᱢᱚᱪ ᱤᱧ ᱮᱨᱮᱜᱼᱟ, ᱟᱫᱷᱟ ᱦᱤᱥᱟᱹᱵ ᱱᱟᱦᱟᱜ᱾ ᱛᱚ ᱱᱤᱛᱚᱜ ᱵᱮᱥ ᱞᱮᱠᱟ ᱟᱨᱦᱚᱸ ᱵᱚᱱ ᱜᱷᱟᱱᱴᱟᱭᱟ᱾ ᱱᱚᱜᱼᱚ ᱱᱚᱝᱠᱟ ᱵᱮᱥ ᱞᱮᱠᱟ ᱜᱷᱟᱱᱴᱟ ᱠᱮᱜᱼᱟᱹᱧ ᱟᱨ ᱱᱤᱛᱚᱜ ᱫᱚ ᱰᱷᱟᱠᱚᱱ ᱵᱚᱱ ᱞᱟᱜᱟᱣ ᱠᱟᱜᱼᱟ᱾ ᱱᱚᱜᱼᱚᱭ ᱠᱚᱲᱦᱟ ᱞᱚᱞᱚᱭᱮᱱᱟ ᱟᱨ ᱥᱩᱱᱩᱢᱤᱧ ᱫᱩᱞᱮᱜᱼᱟ᱾ ᱱᱚᱣᱟ ᱠᱩᱸᱫᱽᱨᱤ ᱱᱟᱦᱟᱜ ᱱᱚᱛᱮ ᱨᱮᱫᱚ ᱵᱷᱟᱡᱟᱜᱼᱟ᱾ ᱥᱩᱱᱩᱢ ᱞᱚᱞᱚᱭᱮᱱᱟ, ᱱᱚᱣᱟ ᱢᱟᱹᱨᱤᱪ ᱢᱤᱫᱴᱤᱡ ᱤᱧ ᱟᱫᱷᱟ ᱯᱟᱲᱟᱣᱟᱜ ᱤᱧ ᱤᱭᱟᱹᱭᱮᱜᱼᱟ ᱟᱨ ᱱᱚᱣᱟ ᱟᱡᱽᱣᱟᱭᱤᱱ ᱟᱨ ᱱᱤᱛᱚᱜ ᱫᱚ ᱯᱮᱸᱭᱟᱡᱽ᱾ ᱱᱚᱣᱟ ᱠᱚᱞᱚᱨ ᱵᱚᱱ ᱵᱚᱫᱚᱞ ᱧᱚᱜ ᱦᱚᱪᱚᱣᱟᱜᱼᱟ᱾ ᱥᱟᱥᱟᱝ ᱟᱫᱷᱟ ᱪᱟᱢᱚᱪ ᱤᱧ ᱞᱟᱜᱟᱣᱮᱜᱼᱟ᱾ ᱱᱚᱣᱟ ᱫᱚ ᱢᱤᱴ ᱢᱚᱥᱞᱟ ᱛᱟᱹᱧ᱾ ᱟᱨ ᱡᱤᱨᱟ ᱱᱚᱣᱟ ᱟᱫᱷᱟ ᱪᱟᱢᱚᱪ᱾ ᱟᱨ ᱱᱤᱛᱚᱜ ᱫᱚ ᱠᱩᱸᱫᱽᱨᱤᱧ ᱠᱷᱟᱸᱡᱚᱭᱟ᱾ ᱛᱮᱦᱮᱧ ᱫᱚ ᱠᱚᱢ ᱢᱚᱥᱞᱟ ᱛᱮᱜᱮ ᱵᱚ ᱩᱛᱩᱭᱟ᱾ ᱵᱷᱟᱡᱟ ᱨᱮᱫᱚ ᱡᱟᱹᱥᱛᱤ ᱢᱚᱥᱞᱟ ᱦᱚᱸ ᱩᱱᱟᱹᱜ ᱵᱮᱥ ᱵᱟᱭ ᱵᱩᱡᱷᱟᱹᱜᱼᱟ, ᱢᱚᱥᱞᱟ ᱢᱚᱥᱞᱟ ᱵᱩᱡᱷᱟᱹᱜᱼᱟ᱾ ᱟᱨ ᱱᱚᱣᱟ ᱫᱚ ᱱᱟᱦᱟᱜ ᱵᱟᱰᱟᱭ ᱜᱮᱭᱟ ᱯᱮ, ᱵᱟᱲᱜᱮ ᱠᱩᱸᱫᱽᱨᱤ ᱜᱮᱞᱮ ᱡᱚᱢᱮᱜᱼᱟ᱾ ᱦᱳᱭ, ᱱᱚᱣᱟ ᱫᱚ ᱢᱟᱨᱠᱮᱴ ᱠᱷᱚᱱ ᱫᱚ ᱵᱟᱞᱮ ᱟᱹᱜᱩ ᱠᱟᱜᱼᱟ᱾ ᱡᱚᱜ ᱠᱟᱱ ᱜᱮᱭᱟ, ᱟᱫᱚ ᱱᱮᱛᱟᱨ ᱫᱚ ᱠᱚᱢ ᱠᱚᱢ ᱡᱚᱜ ᱠᱟᱱᱟ᱾ ᱪᱮᱠᱟᱛᱮ ᱩᱱᱟᱹᱜ ᱮ ᱡᱟᱹᱯᱩᱫᱮᱜᱼᱟ ᱥᱮ, ᱠᱷᱟᱹᱞᱤ ᱱᱟᱹᱲᱤ ᱠᱚ ᱡᱟᱨᱠᱟᱣ ᱪᱟᱵᱟᱭᱮᱱᱟ ᱟᱨ ᱛᱤᱡᱩᱭᱮᱜᱼᱟ ᱠᱚ᱾ ᱱᱤᱛᱚᱜ ᱱᱚᱣᱟ ᱦᱚᱸ ᱵᱩᱞᱩᱝ ᱠᱚᱧ ᱮᱢ ᱩᱛᱟᱹᱨᱟᱜᱼᱟ᱾ ᱟᱨ ᱛᱮᱦᱮᱧ ᱫᱚ ᱱᱟᱦᱟᱜ ᱩᱫ ᱤᱧ ᱢᱟᱧ ᱩᱛᱩᱧ ᱪᱚᱸᱫᱟ ᱟᱠᱟᱫ ᱜᱮᱭᱟ, ᱟᱨ ᱱᱚᱣᱟ ᱦᱚᱸᱧ ᱪᱚᱸᱫᱟ ᱟᱠᱟᱫᱼᱟ᱾ ᱟᱨ ᱫᱟᱹᱞ ᱢᱟᱧ ᱵᱷᱟᱡᱟ ᱠᱮᱜᱼᱟ, ᱛᱟᱨᱯᱚᱨᱮ ᱟᱨ ᱢᱤᱫᱴᱤᱡ ᱟᱲᱟᱜ ᱱᱟᱦᱟᱜ ᱤᱧ ᱩᱛᱩᱭᱟ, ᱚᱱᱟ ᱫᱚ ᱰᱟᱝᱨᱟ ᱠᱟᱴᱟ ᱟᱲᱟᱜ ᱱᱟᱦᱟᱜ ᱵᱚᱱ ᱩᱛᱩᱭᱟ᱾ ᱟᱨ ᱨᱚᱦᱚᱲ ᱫᱟᱠᱟ ᱦᱚᱸ ᱟᱨ ᱵᱟᱥᱠᱮ ᱫᱟᱠᱟ ᱦᱚᱸᱧ ᱠᱚᱨᱟᱣ ᱠᱟᱜᱼᱟ᱾ ᱛᱟᱨᱟ ᱵᱟᱥᱠᱮ ᱫᱟᱠᱟ ᱞᱮ ᱡᱚᱢᱟ ᱟᱨ ᱛᱟᱨᱟ ᱫᱚ ᱨᱚᱦᱚᱲ ᱫᱟᱠᱟ ᱞᱮ ᱡᱚᱢᱟ᱾ ᱛᱮᱦᱮᱧ ᱫᱚ ᱤᱱᱟᱹᱜ ᱜᱮ ᱱᱟᱦᱟᱜ ᱤᱧ ᱵᱮᱱᱟᱣᱮᱜᱼᱟ ᱛᱮᱦᱮᱧᱟᱜ ᱞᱟᱧᱪ ᱨᱮ᱾ ᱱᱚᱜᱼᱚᱭ ᱛᱚᱨᱟ ᱩᱫ ᱩᱛᱩ, ᱟᱨ ᱱᱚᱜᱼᱚ ᱱᱚᱝᱠᱟ ᱧᱮᱞᱚᱜ ᱠᱟᱱᱟ, ᱤᱥᱤᱱ ᱮᱱᱟ᱾ ᱟᱨ ᱱᱤᱛᱚᱜ ᱫᱚ ᱟᱲᱟᱜ ᱜᱮᱫ ᱦᱩᱭᱩᱜᱼᱟ ᱱᱟᱦᱟᱜ, ᱛᱟᱨᱯᱚᱨᱮ ᱟᱲᱟᱜ ᱵᱚᱱ ᱪᱚᱸᱫᱟᱭᱟ᱾ ᱱᱤᱛᱚᱜ ᱫᱚ ᱜᱮᱥ ᱤᱧ ᱚᱯᱷ ᱮᱜᱼᱟ, ᱟᱬᱜᱚ ᱞᱮᱜᱮ ᱵᱚᱱ᱾ ᱱᱚᱜᱼᱚᱭ ᱮᱱᱟᱝ ᱤᱧ ᱞᱟᱹᱭᱟᱫ ᱯᱮᱭᱟ ᱟᱲᱟᱜ ᱱᱟᱦᱟᱜ ᱵᱚᱱ ᱩᱛᱩᱭᱟ, ᱟᱫᱚ ᱱᱚᱣᱟ ᱫᱚ ᱰᱟᱝᱨᱟ ᱠᱟᱴᱟ ᱟᱲᱟᱜ ᱠᱟᱱᱟ, ᱟᱹᱨᱩᱵ ᱥᱟᱯᱷᱟ ᱠᱟᱹᱧ ᱥᱟᱞᱟ ᱠᱟᱛᱮᱱ᱾ ᱛᱚ ᱱᱤᱛᱚᱜ ᱫᱚ ᱱᱟᱦᱟᱜ ᱜᱮᱫᱟᱵᱚᱱ, ᱟᱨ ᱱᱚᱣᱟ ᱰᱟᱝᱨᱟ ᱠᱟᱴᱟ ᱟᱲᱟᱜ ᱫᱚ ᱟᱞᱮ ᱫᱚ ᱫᱤᱱ ᱞᱮᱠᱟ ᱜᱮᱞᱮ ᱡᱚᱢᱮᱜᱼᱟ, ᱟᱨ ᱪᱤᱠᱟᱹᱛᱮ ᱟᱞᱮ ᱦᱟᱴ ᱨᱮ ᱧᱟᱢᱚᱜᱼᱟ᱾ ᱟᱨ ᱱᱚᱣᱟ ᱟᱹᱰᱤ ᱵᱷᱮᱨᱟᱭᱴᱤ ᱜᱮᱠᱚ ᱩᱛᱩᱭᱟ, ᱟᱨ ᱛᱮᱦᱮᱧ ᱪᱮᱫ ᱞᱮᱠᱟ ᱱᱟᱦᱟᱜ ᱤᱧ ᱱᱚᱣᱟ ᱩᱛᱩᱧ ᱵᱮᱱᱟᱣᱟ ᱚᱱᱟᱧ ᱫᱮᱠᱷᱟᱣ ᱟᱯᱮᱭᱟ ᱱᱟᱦᱟᱜ᱾ ᱛᱚ ᱢᱟᱲᱟᱝ ᱥᱮᱫ ᱵᱷᱤᱰᱤᱭᱳ ᱨᱮ ᱛᱟᱦᱮᱱ ᱯᱮ ᱛᱟᱵᱚᱱ᱾ ᱱᱚᱜᱼᱚᱭ ᱟᱲᱟᱜ ᱤᱧ ᱪᱚᱸᱫᱟᱭᱮᱜᱼᱟ, ᱟᱨ ᱛᱮᱦᱮᱧ ᱫᱚ ᱥᱤᱢᱯᱚᱞ ᱫᱷᱟᱨᱟ ᱜᱮ ᱱᱟᱦᱟᱜ ᱵᱚᱱ ᱩᱛᱩᱭᱮᱜᱼᱟ᱾ ᱟᱨ ᱱᱚᱣᱟ ᱦᱚᱸ ᱟᱹᱰᱤ ᱵᱷᱮᱨᱟᱭᱴᱤ ᱜᱮ ᱵᱮᱱᱟᱣ ᱦᱩᱭᱩᱜᱼᱟ, ᱟᱫᱚ ᱛᱮᱦᱮᱧ ᱢᱟ ᱟᱹᱰᱤᱜᱟᱱ ᱤᱥᱤᱱ ᱛᱚ, ᱚᱱᱟᱛᱮ ᱩᱱᱟᱹᱜ ᱵᱷᱮᱨᱟᱭᱴᱤ ᱫᱚ ᱵᱟᱹᱧ ᱵᱮᱱᱟᱣ ᱫᱟᱲᱮᱭᱟᱜ ᱠᱟᱱᱟ ᱱᱟᱦᱟᱜ᱾ ᱵᱮᱥ ᱞᱮᱠᱟ ᱜᱷᱟᱱᱴᱟ ᱠᱟᱛᱮ ᱵᱩᱞᱩᱝ ᱮᱢ ᱦᱩᱭᱩᱜᱼᱟ᱾ ᱟᱨ ᱱᱤᱛᱚᱜ ᱫᱚ ᱜᱷᱟᱱᱴᱟ ᱨᱩᱱ ᱦᱚᱪᱚᱣᱟᱜᱼᱟ ᱵᱚᱱ, ᱰᱷᱟᱠᱚᱱ ᱠᱟᱜ ᱠᱟᱹᱱᱟᱹᱧ᱾ ᱱᱚᱜᱼᱚᱭ ᱛᱚᱨᱟ ᱰᱟᱝᱨᱟ ᱠᱟᱴᱟ ᱦᱩᱭᱮᱱᱟ ᱟᱨ ᱱᱚᱰᱮ ᱨᱟᱹᱥᱩᱱᱤᱧ ᱮᱢᱟᱜ ᱠᱟᱱᱟ᱾ ᱱᱚᱜᱼᱚᱭ ᱜᱮᱥ ᱥᱩᱭᱤᱪ ᱤᱧ ᱵᱚᱱᱫᱮᱜᱼᱟ᱾ ᱛᱚᱵᱮ ᱛᱮᱦᱮᱧᱟᱜ ᱪᱮᱫ ᱪᱮᱫ ᱤᱥᱤᱱ ᱟᱠᱟᱱᱟ ᱧᱮᱞ ᱧᱚᱜᱟ ᱵᱚᱱ᱾ ᱱᱚᱣᱟ ᱢᱟ ᱰᱟᱝᱨᱟ ᱠᱟᱴᱟ ᱟᱲᱟᱜ, ᱛᱟᱨᱯᱚᱨᱮ ᱱᱚᱜᱼᱚᱭ ᱫᱟᱹᱞ, ᱛᱟᱨᱯᱚᱨᱮ ᱱᱚᱰᱮ ᱠᱩᱸᱫᱽᱨᱤ ᱵᱷᱟᱡᱟ, ᱟᱨ ᱱᱚᱜᱼᱚᱭ ᱛᱟᱵᱚ ᱩᱫ ᱩᱛᱩ᱾ ᱟᱨ ᱱᱚᱰᱮ ᱛᱤᱧ ᱯᱚᱠᱚᱲᱟ ᱫᱟᱠᱟ ᱞᱟᱹᱭ ᱠᱟᱫ ᱯᱮ ᱛᱟᱦᱮᱱᱤᱧ, ᱵᱟᱥᱠᱮ ᱫᱟᱠᱟ ᱛᱤᱧ, ᱟᱨ ᱱᱚᱰᱮ ᱨᱚᱦᱚᱲ ᱫᱟᱠᱟ ᱦᱮᱱᱟᱜᱼᱟ᱾ ᱛᱚ ᱱᱤᱛᱚᱜ ᱫᱟᱠᱟ ᱠᱚᱧ ᱞᱩ ᱟᱠᱚᱣᱟ᱾ ᱟᱨ ᱪᱮᱫ ᱞᱮᱠᱟ ᱱᱟᱦᱟᱜ ᱥᱤᱵᱤᱞ ᱟᱠᱟᱱᱟ ᱚᱱᱟ ᱫᱚ ᱠᱩᱞᱤᱭᱮᱭᱟ ᱵᱚᱱ᱾ ᱵᱮᱴᱟᱡ ᱵᱟᱵᱟ ᱱᱟᱦᱟᱜ ᱡᱚᱢ ᱡᱚᱢ ᱵᱚᱱ ᱠᱩᱞᱤᱭᱮᱭᱟ ᱪᱮᱫ ᱞᱮᱠᱟᱧ ᱩᱛᱩ ᱟᱠᱟᱫᱼᱟ, ᱩᱱᱤ ᱱᱟᱦᱟᱜ ᱮ ᱞᱟᱹᱭ ᱟᱵᱚᱱᱟ ᱚᱠᱟ ᱠᱚ ᱵᱩᱞᱩᱝ ᱤᱧ ᱟᱫᱟ ᱟᱠᱟᱫ ᱪᱮ ᱵᱟᱝᱟ, ᱚᱠᱟ ᱠᱚ ᱥᱤᱵᱤᱞ ᱵᱩᱡᱷᱟᱹᱜ ᱠᱟᱱᱟ ᱪᱮ ᱵᱟᱝᱟ, ᱩᱱᱤᱭᱟᱜ ᱢᱚᱪᱟ ᱠᱷᱚᱱ ᱱᱟᱦᱟᱜ ᱵᱚᱱ ᱟᱸᱡᱚᱢᱟ᱾ ᱦᱟᱭ, ᱥᱟᱱᱟᱢ ᱠᱚ ᱡᱚᱦᱟᱨ ᱜᱮ᱾ ᱤᱧ ᱢᱮᱱᱮᱫ ᱛᱟᱦᱮᱱ ᱜᱤᱧ, ᱛᱮᱦᱮᱧ ᱫᱚ ᱱᱩᱭᱟᱜ ᱵᱞᱚᱜ ᱨᱮᱫᱚ ᱵᱟᱹᱧ ᱦᱤᱡᱩᱜᱼᱟ, ᱟᱫᱚ ᱵᱟᱫᱽᱫᱷᱚᱭᱮᱱᱟᱹᱧ ᱦᱮᱡ ᱛᱮ᱾ ᱪᱮᱠᱟᱛᱮ ᱛᱮᱦᱮᱧ ᱡᱟᱦᱟᱸ ᱩᱛᱩ ᱟᱠᱟᱫ ᱟᱡ ᱢᱮᱛᱟᱫᱤᱧᱟ, ᱛᱚ ᱛᱮᱦᱮᱧ ᱟᱢ ᱡᱚᱢ ᱛᱮ ᱦᱩᱭᱟᱢᱟ ᱟᱨ ᱞᱟᱹᱭᱟᱹᱧ ᱢᱮ ᱜᱮ ᱵᱟᱲᱮ ᱡᱮ ᱪᱮᱫ ᱞᱮᱠᱟ ᱥᱤᱵᱤᱞ ᱠᱟᱱᱟ ᱪᱮ ᱵᱟᱝᱟ᱾ ᱛᱚ ᱫᱮᱞᱟ ᱵᱚᱱ ᱴᱮᱥᱴ ᱵᱤᱰᱟᱹᱣᱟ ᱛᱮᱦᱮᱧᱟᱜ ᱪᱮᱫ ᱪᱮᱫ ᱠᱚᱭ ᱩᱛᱩ ᱟᱠᱟᱫᱼᱟ, ᱪᱮᱫ ᱪᱮᱫ ᱠᱚᱭ ᱪᱮᱠᱟ ᱟᱠᱟᱫᱼᱟ᱾ ᱛᱚ ᱱᱚᱜᱼᱚ ᱱᱚᱝᱠᱟ ᱱᱚᱰᱮ ᱫᱟᱠᱟ ᱞᱩ ᱠᱟᱣᱫᱤᱧᱟ᱾ ᱟᱨ ᱱᱚᱣᱟ ᱫᱚ ᱰᱟᱝᱨᱟ ᱠᱟᱴᱟ ᱟᱲᱟᱜ ᱱᱟᱦᱟᱜ, ᱟᱨ ᱱᱚᱰᱮ ᱠᱩᱸᱫᱽᱨᱤ, ᱟᱨ ᱱᱚᱛᱮ ᱫᱟᱹᱞ, ᱟᱨ ᱱᱚᱰᱮᱱᱟᱜ ᱛᱮᱦᱮᱧ ᱫᱚ ᱥᱯᱮᱥᱟᱞ ᱩᱛᱩ ᱱᱟᱦᱟᱜ, ᱡᱟᱦᱟᱱᱟᱜ ᱩᱫ ᱩᱛᱩ ᱱᱟᱦᱟᱜ᱾ ᱫᱮᱞᱟ, ᱱᱤᱛ ᱫᱚᱵᱚᱱ ᱡᱚᱢ ᱵᱤᱰᱟᱹᱣᱟ᱾ ᱯᱩᱨᱟᱹ ᱡᱤᱞ ᱞᱮᱠᱟ ᱥᱤᱵᱤᱞ ᱠᱟᱱᱟ᱾ ᱱᱚᱜᱼᱚ ᱱᱚᱝᱠᱟ᱾ ᱱᱚᱣᱟ ᱢᱚᱛᱟᱢ ᱩᱫ ᱟᱹᱰᱤ ᱡᱷᱟᱠᱟᱥ ᱵᱩᱡᱷᱟᱹᱜ ᱠᱟᱱᱟ᱾